ᱴᱩᱠᱤ ᱴᱩᱠᱤ᱾ ᱵᱟᱲᱟᱭ ᱯᱮ, ᱛᱮᱦᱮᱧ ᱥᱮᱛᱟᱜ ᱨᱤᱧ ᱛᱩᱯᱩ ᱟᱠᱟᱱᱟ ᱟᱨ ᱱᱤᱛᱚᱜ ᱵᱟᱡᱟᱜ ᱠᱟᱱᱟ 7:40 ᱜᱮ᱾ ᱟᱨ ᱛᱩᱯᱩ ᱠᱟᱹᱱᱟᱹᱧ ᱳᱭ 6:45, ᱢᱟᱱᱮ 6:40 ᱥᱮᱫ᱾ ᱵᱟᱯ ᱨᱮ, ᱡᱟ ᱨᱟᱵᱟᱝ ᱠᱟᱱᱟ ᱥᱮ ᱪᱮᱫ ᱤᱧ ᱞᱟᱹᱭᱟ᱾ ᱦᱚᱞᱟ ᱨᱮᱱᱟᱜ ᱫᱟᱜ ᱵᱩᱡᱮᱫ ᱜᱮᱭᱟ ᱯᱮ ᱚᱠᱟ ᱞᱮᱠᱟ ᱨᱮᱭᱟᱲ ᱛᱟᱦᱮᱸ ᱠᱟᱱᱟ᱾ ᱤᱧ ᱨᱮᱱ ᱨᱩᱢᱢᱮᱴ ᱤᱧ ᱢᱮᱱ ᱦᱚᱴᱚ ᱟᱫᱮ ᱛᱟᱦᱮᱸᱫ, ᱪᱟᱢᱚᱪ ᱟᱛᱮ ᱨᱮᱰᱤ ᱛᱟᱦᱮᱱ ᱢᱮ, ᱯᱟᱪᱮᱫ ᱫᱟᱸᱛ ᱠᱚᱯᱟᱴᱤ ᱠᱚ ᱧᱟᱢᱤᱧ᱾ ᱛᱚ ᱡᱟᱠ ᱜᱮ, ᱟᱥᱚᱞᱮ ᱛᱮᱦᱮᱧ ᱠᱷᱚᱱ ᱮᱠᱡᱟᱢ ᱮᱦᱚᱵᱚᱜ ᱠᱟᱱ ᱛᱟᱞᱮᱭᱟ᱾ ᱟᱨ ᱦᱳᱥᱴᱮᱞ ᱛᱚ ᱛᱤᱱᱟᱹᱜ ᱵᱮᱲᱟ ᱪᱟᱞᱟᱜᱼᱟ ᱩᱱᱟᱹᱜ ᱜᱤᱫᱽᱨᱟᱹ ᱛᱩᱯᱩ ᱞᱟᱹᱜᱤᱫ ᱠᱚ ᱞᱟᱭᱤᱱ ᱠᱟᱜᱼᱟ᱾ ᱯᱟᱪᱮᱫ ᱯᱚᱨᱮ ᱛᱮ ᱛᱩᱯᱩ ᱞᱟᱹᱜᱤᱫ ᱵᱟᱛᱷᱨᱩᱢ ᱯᱷᱟᱸᱠᱟ ᱵᱟᱹᱧ ᱧᱟᱢ, ᱚᱱᱟᱛᱮ ᱥᱮᱛᱟᱜ ᱨᱤᱧ ᱛᱩᱯᱩᱭᱮᱱᱟ᱾ ᱦᱚᱞᱟ ᱨᱮᱱᱟᱜ ᱵᱟᱥᱠᱮ ᱨᱩᱴᱤ ᱟᱨ ᱩᱛᱩ ᱡᱚᱢ ᱠᱟᱛᱮ ᱜᱮ ᱛᱮᱦᱮᱧ ᱪᱟᱞᱟᱜ ᱦᱩᱭᱩᱜ ᱛᱤᱧᱟᱹ ᱰᱤᱯᱟᱨᱴᱢᱮᱱᱴ᱾ ᱵᱟᱲᱟᱭ ᱯᱮ, ᱠᱚᱴᱟ ᱢᱟᱥ ᱠᱷᱚᱱ ᱠᱷᱟᱹᱞᱤ ᱦᱟᱱᱟ ᱱᱟᱣᱟ ᱮᱠᱡᱟᱢ ᱜᱮ ᱦᱩᱭ ᱪᱟᱞᱟᱜ ᱠᱟᱱᱟ᱾ ᱚᱠᱟᱴᱟᱜ ᱵᱟᱹᱜᱤ ᱠᱟᱛᱮ ᱡᱮ ᱚᱠᱟᱴᱟᱜ ᱯᱟᱲᱦᱟᱜ ᱦᱩᱭᱩᱜᱼᱟ, ᱚᱱᱟᱜᱮ ᱵᱟᱹᱧ ᱵᱩᱡᱷᱟᱹᱣ ᱫᱟᱲᱮᱭᱟᱜ ᱠᱟᱱᱟ᱾ ᱱᱮᱥ ᱫᱚ ᱟᱨᱦᱚᱸ ᱢᱚᱠᱚᱨ ᱨᱮᱦᱚᱸ ᱚᱲᱟᱜ ᱵᱟᱹᱧ ᱪᱟᱞᱟᱣ ᱫᱟᱲᱮᱭᱟᱜᱼᱟ᱾ ᱯᱤᱴᱷᱟᱹ ᱡᱚᱢ, ᱦᱟᱹᱛᱤ ᱜᱟᱹᱰᱤ ᱨᱮ ᱫᱮᱡ ᱠᱟᱛᱮ ᱯᱩᱲᱠᱩᱞ ᱧᱮᱞ ᱪᱟᱞᱟᱜ, ᱡᱚᱛᱚᱧ ᱢᱤᱥᱟ᱾ ᱛᱚ ᱡᱟᱠ ᱜᱮ, ᱚᱱᱟ ᱠᱚᱫᱚ ᱠᱟᱞᱚᱢ ᱥᱟᱛᱚᱢ ᱦᱚᱸᱧ ᱧᱟᱢᱟ, ᱵᱟᱴ ᱱᱤᱛᱚᱜ ᱡᱟᱦᱟᱸ ᱚᱠᱛᱚᱧ ᱛᱟᱵ ᱤᱫᱤᱭᱮᱫᱟ, ᱱᱚᱣᱟ ᱠᱚᱫᱚ ᱵᱟᱹᱧ ᱧᱟᱢᱟ᱾ ᱯᱚᱨᱤᱠᱠᱷᱟ ᱮᱢ ᱜᱟᱛᱮ ᱜᱟᱛᱮ ᱛᱮ, ᱛᱟᱨᱯᱚᱨᱮ ᱱᱩᱠᱩ ᱜᱟᱛᱮ, ᱱᱚᱣᱟ ᱡᱟᱭᱜᱟ ᱨᱮ ᱛᱟᱦᱮᱸ, ᱠᱟᱞᱚᱢ ᱫᱚ ᱟᱫᱚ ᱦᱮᱸᱪᱚᱝ᱾ ᱛᱚ ᱯᱚᱨᱤᱠᱠᱷᱟ ᱠᱚ ᱮᱢ ᱠᱟᱛᱮ ᱟᱞᱮ ᱞᱮ ᱩᱰᱩᱠ ᱮᱱᱟ᱾ ᱱᱚᱰᱮ ᱫᱟᱫᱟ ᱛᱟᱠᱚ ᱧᱮᱞᱮᱫ ᱠᱚᱣᱟ ᱫᱩᱲᱩᱵ ᱠᱟᱱᱟ ᱠᱚ, ᱛᱚ ᱩᱱᱠᱩ ᱥᱟᱞᱟᱜ ᱠᱟᱹᱴᱤᱡ ᱜᱚᱞᱯᱚ ᱠᱟᱛᱮ ᱟᱞᱮ ᱮᱠᱫᱚᱢ ᱜᱩᱴᱤ ᱜᱩᱴᱤ ᱯᱟᱭ ᱞᱮ ᱦᱮᱡ ᱮᱱᱟ ᱨᱩᱢ᱾ ᱟᱨ ᱧᱮᱞ ᱯᱮ, ᱛᱮᱦᱮᱧ ᱛᱤᱱᱟᱹᱜ ᱵᱷᱤᱲ ᱠᱟᱱᱟ ᱱᱚᱣᱟ ᱢᱤᱭᱩᱡᱤᱭᱟᱢ ᱴᱷᱮᱱ, ᱯᱨᱚᱪᱩᱨ ᱫᱟᱬᱟᱱ ᱠᱚ ᱦᱤᱡᱩᱜ ᱠᱟᱱᱟ, ᱵᱟᱲᱟᱭ ᱯᱮ᱾ ᱛᱚ ᱡᱟᱠ ᱜᱮ, ᱨᱩᱢ ᱦᱮᱡ ᱠᱟᱛᱮ ᱡᱚᱢ ᱵᱟᱲᱟ ᱠᱟᱛᱮ ᱥᱟᱹᱛ ᱥᱟᱯᱲᱟᱣ ᱠᱟᱛᱮ ᱦᱮᱡ ᱮᱱᱟᱞᱤᱧ ᱢᱮᱞᱟᱨ ᱢᱟᱴᱷ ᱥᱮᱫ, ᱠᱟᱹᱴᱤᱡ ᱟᱰᱰᱟ ᱞᱟᱹᱜᱤᱫ, ᱦᱚᱲ ᱠᱚ ᱧᱮᱞ ᱵᱟᱲᱟ ᱞᱟᱹᱜᱤᱫ ᱟᱨ ᱮᱠᱞᱟ ᱮᱠᱞᱟ ᱠᱟᱹᱴᱤᱡ ᱫᱚᱱ ᱵᱟᱲᱟ ᱞᱟᱹᱜᱤᱫ᱾ ᱟᱨ ᱛᱮᱦᱮᱧᱟᱜ ᱚᱭᱮᱫᱟᱨ ᱫᱚ ᱟᱹᱰᱤ ᱢᱚᱡᱽ ᱜᱮᱭᱟ, ᱩᱱᱟᱹᱜ ᱵᱟᱝ ᱨᱟᱵᱟᱝ ᱠᱟᱱᱟ᱾ ᱟᱨ ᱱᱚᱰᱮ ᱦᱮᱡ ᱪᱷᱚᱴ ᱳᱯᱮᱞᱟ ᱢᱮᱨᱚᱢᱮ ᱧᱟᱢ ᱠᱮᱫ ᱠᱚᱣᱟ, ᱛᱚ ᱩᱱᱠᱩ ᱥᱟᱵ ᱟᱨ ᱚᱱᱟ ᱫᱚᱱ ᱵᱟᱲᱟ ᱪᱚᱠᱠᱚᱨ ᱨᱮ ᱛᱤ ᱯᱩᱴᱩᱨ ᱠᱟᱛᱮ ᱫᱩᱲᱩᱵ ᱟᱠᱟᱱᱟᱭ᱾ ᱛᱤ ᱥᱩᱨ ᱨᱮ ᱪᱮᱫ ᱦᱚᱸ ᱵᱟᱹᱱᱩᱜ ᱛᱮ ᱵᱷᱤᱥᱞᱤᱝ ᱛᱟᱦᱮᱸ ᱠᱟᱱᱟ, ᱚᱱᱟᱜᱤᱧ ᱞᱟᱜᱟᱣ ᱟᱫᱮᱭᱟ᱾ ᱟᱨ ᱱᱚᱛᱮ ᱫᱚᱠᱚ ᱥᱚᱨᱦᱟᱭᱚᱜ ᱠᱟᱱᱟ, ᱚᱱᱟᱛᱮ ᱥᱚᱨᱦᱟᱭ ᱵᱟᱠᱷᱨᱟ ᱢᱤᱫᱴᱟᱝ ᱜᱟᱛᱮ ᱠᱚᱲᱟ ᱯᱤᱴᱷᱟᱹᱭ ᱟᱹᱜᱩ ᱞᱮᱫᱟ᱾ ᱟᱹᱞᱤᱧ ᱞᱤᱧ ᱛᱟᱦᱮᱸᱭᱮᱱ ᱦᱚᱛᱮᱡ ᱛᱮ ᱚᱱᱟ ᱯᱤᱴᱷᱟᱹ ᱨᱮᱱᱟᱜ ᱵᱷᱟᱜᱽ ᱦᱚᱸᱞᱤᱧ ᱧᱟᱢ ᱠᱮᱫᱟ᱾ ᱟᱭᱢᱟ ᱦᱚᱲ ᱞᱮ ᱛᱟᱦᱮᱸ ᱠᱟᱱ ᱛᱮ ᱱᱚᱝᱠᱟ ᱠᱮᱪᱟᱜ ᱵᱟᱲᱟ ᱠᱟᱛᱮ ᱜᱮᱞᱮ ᱡᱚᱢ ᱵᱟᱲᱟ ᱠᱮᱫᱟᱞᱮ᱾ ᱫᱮᱱ ᱤᱧ, ᱥᱚᱧᱡᱚᱭ ᱟᱨ ᱳᱯᱮ ᱟᱞᱮ ᱞᱮ ᱪᱟᱞᱟᱣ ᱮᱱᱟ ᱟᱨᱦᱚᱸ ᱢᱳᱢᱳ ᱡᱚᱢ᱾ ᱟᱨ ᱢᱳᱢᱳ ᱠᱚ ᱡᱚᱢ ᱵᱟᱲᱟ ᱠᱟᱛᱮ ᱤᱧ ᱟᱨ ᱳᱯᱮ ᱫᱚ ᱨᱩᱢ ᱞᱤᱧ ᱨᱩᱣᱟᱹᱲ ᱮᱱᱟ ᱟᱨ ᱥᱚᱧᱡᱚᱭ ᱟᱠᱚ ᱦᱳᱥᱴᱮᱞ ᱮ ᱨᱩᱣᱟᱹᱲ᱾